ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱟᱹᱰᱤ ᱞᱟᱹᱠᱛᱤᱭᱟᱱ ᱵᱷᱤᱰᱤᱭᱳ ᱠᱟᱱᱟ᱾ ᱛᱚ ᱢᱤᱫᱴᱟᱝ ᱜᱷᱚᱴᱚᱱᱟ ᱜᱷᱚᱴᱟᱣ ᱟᱠᱟᱱᱟ ᱨᱤᱥᱮᱱᱴᱞᱤ, ᱛᱚ ᱚᱱᱟ ᱥᱤᱪᱩᱭᱮᱥᱚᱱ ᱜᱮ ᱠᱟᱹᱴᱤᱡ ᱤᱧ ᱞᱟᱹᱭ ᱧᱚᱜᱮᱜᱼᱟ᱾ ᱛᱚ ᱡᱩᱣᱟᱹᱱ ᱠᱚ ᱞᱟᱹᱜᱤᱫ ᱵᱟᱹᱲᱛᱤ ᱠᱟᱹᱢᱤᱭᱟ, ᱡᱟᱦᱟᱸᱭ ᱠᱚ ᱤᱞᱮᱠᱥᱚᱱ ᱴᱟᱭᱤᱢ ᱨᱮᱵᱚᱱ ᱟᱹᱪᱩᱨ ᱞᱮᱱᱟ ᱟᱨ ᱵᱟᱝ ᱯᱟᱨᱴᱤ ᱵᱟᱠᱷᱨᱟ ᱵᱚᱱ ᱠᱟᱹᱢᱤ ᱞᱮᱜᱼᱟ᱾ ᱛᱚ ᱪᱮᱫ ᱜᱷᱚᱴᱚᱱᱟ, ᱚᱱᱟ ᱠᱟᱹᱴᱤᱡ ᱤᱧ ᱞᱟᱹᱭ ᱥᱚᱫᱚᱨ ᱛᱟᱵᱚᱱᱟ᱾ ᱢᱤᱫᱴᱟᱝ ᱠᱚᱨᱢᱤ, ᱩᱱᱤ ᱫᱚ ᱵᱤᱡᱮᱯᱤ ᱠᱚᱨᱢᱤ ᱠᱟᱱᱟᱭ, ᱤᱧ ᱴᱷᱮᱡ ᱛᱮᱦᱮᱧ ᱥᱮᱛᱟᱜ ᱮ ᱦᱮᱡ ᱞᱮᱱᱟᱭ, 1000 ᱴᱟᱠᱟ ᱩᱫᱷᱟᱹᱨᱮ ᱠᱚᱭᱤᱧ ᱠᱟᱱ ᱛᱟᱦᱮᱸᱜᱼᱟ᱾ ᱟᱫᱚᱧ ᱢᱮᱛᱟ ᱫᱮᱭᱟ ᱩᱱᱤ ᱫᱚ ᱰᱟᱭᱨᱮᱠᱴ, 1000 ᱴᱟᱠᱟ ᱟᱢ ᱴᱷᱮᱡ ᱵᱟᱹᱱᱩᱜᱼᱟ, ᱚᱱᱮ ᱡᱮ ᱢᱤᱫ ᱪᱟᱸᱫᱚ ᱵᱟᱨ ᱪᱟᱸᱫᱚᱢ ᱟᱹᱪᱩᱨ ᱞᱮᱱ ᱫᱚ ᱵᱤᱡᱮᱯᱤ ᱯᱟᱨᱴᱤ ᱯᱟᱥᱴᱟ ᱛᱮ ᱟᱨ ᱵᱟᱝ ᱩᱱᱠᱩᱣᱟᱜ ᱯᱨᱚᱪᱟᱨ ᱵᱟᱠᱷᱨᱟ, ᱛᱚ ᱯᱩᱭᱥᱟᱹ ᱢᱟ ᱵᱟᱨ ᱪᱟᱸᱫᱚ ᱵᱷᱤᱛᱤᱨ ᱨᱮ ᱡᱟᱦᱟᱸ ᱜᱮ 5 5 10, ᱢᱮᱱᱫᱚ 10,000 ᱜᱟᱱ ᱴᱟᱠᱟ ᱢᱟ ᱛᱟᱦᱮᱸ ᱠᱚᱜ ᱜᱮᱭᱟ ᱟᱢ ᱴᱷᱮᱡ᱾ ᱛᱚ ᱱᱤᱛᱚᱜ ᱵᱟᱹᱱᱩᱜ ᱟᱢ ᱞᱟᱹᱭᱮᱜᱼᱟ, 1000 ᱴᱟᱠᱟᱢ ᱠᱚᱠᱚᱭ ᱠᱟᱱᱟ, ᱪᱤᱠᱟᱹᱛᱮ ᱵᱟᱹᱱᱩᱜᱼᱟ? ᱯᱩᱨᱟᱹ ᱠᱳᱴᱤ ᱠᱳᱴᱤ ᱴᱟᱠᱟ ᱠᱚ ᱦᱟᱹᱴᱤᱧᱟᱜ ᱠᱚᱣᱟ, ᱟᱢ ᱴᱷᱮᱡ ᱪᱤᱠᱟᱹᱛᱮ ᱵᱟᱝ ᱥᱮᱴᱮᱨ ᱞᱮᱱᱟ? ᱩᱱᱤ ᱞᱟᱹᱭᱮᱜᱼᱟᱭ, ᱡᱟᱦᱟᱸ ᱩᱱ ᱡᱚᱠᱷᱟᱜ ᱠᱚ ᱦᱟᱹᱴᱤᱧᱟᱜ ᱞᱮ ᱛᱟᱦᱮᱸᱜᱼᱟ, ᱚᱱᱟ ᱢᱟᱞᱮ ᱧᱩ ᱛᱮᱜᱮ ᱞᱮ ᱚᱴᱟᱝ ᱠᱮᱫ᱾ ᱱᱤᱛᱚᱜ ᱫᱚ ᱴᱟᱠᱟ ᱤᱧ ᱴᱷᱮᱡ ᱪᱚᱲᱟᱜ ᱵᱟᱠᱷᱨᱟ ᱵᱟᱹᱱᱩᱜᱼᱟ, ᱚᱱᱟ ᱠᱷᱟᱹᱛᱤᱨ 1000 ᱴᱟᱠᱟ ᱩᱫᱷᱟᱹᱨ ᱛᱮ ᱤᱢᱟᱹᱧ ᱢᱮ᱾ ᱤᱧᱤᱧ ᱞᱟᱹᱭᱮᱜᱼᱟ, ᱤᱧ ᱫᱚ ᱩᱫᱷᱟᱹᱨ ᱪᱮᱫᱟᱜ ᱮᱢ ᱠᱚᱭᱤᱧ ᱠᱟᱱᱟ? ᱡᱟᱦᱟᱸᱭ ᱟᱵᱚ ᱮᱢᱮᱞᱮ ᱵᱚᱱ ᱫᱟᱲᱮ ᱦᱚᱪᱚ ᱠᱟᱫᱮᱭᱟ, ᱟᱢ ᱢᱟ ᱵᱤᱡᱮᱯᱤ ᱯᱟᱨᱴᱤ ᱯᱟᱥᱴᱟ ᱠᱷᱚᱱᱮᱢ ᱟᱹᱪᱩᱨᱚᱜ ᱠᱟᱱ ᱛᱟᱦᱮᱸᱫ, ᱤᱧ ᱫᱚ ᱵᱟᱹᱧ ᱯᱨᱚᱪᱟᱨ ᱠᱟᱜᱼᱟ, ᱢᱮᱱᱠᱷᱟᱱ ᱵᱷᱳᱴ ᱫᱚᱧ ᱮᱢ ᱠᱟᱜᱼᱟ᱾ ᱟᱢ ᱦᱚᱸ ᱵᱷᱳᱴ ᱫᱚᱢ ᱮᱢ ᱫᱟᱲᱮᱭᱟ ᱠᱮᱭᱟ ᱡᱩᱫᱤ ᱩᱱᱤᱢ ᱠᱩᱥᱤᱭᱟᱭ ᱠᱟᱱᱟ, ᱢᱮᱱᱠᱷᱟᱱ ᱟᱢ ᱫᱚᱢ ᱯᱨᱚᱪᱟᱨ ᱠᱮᱜᱼᱟ, ᱵᱟᱨ ᱪᱟᱸᱫᱚ ᱴᱟᱭᱤᱢ ᱳᱭᱮᱥᱴ ᱠᱟᱛᱮᱫ ᱟᱢ ᱫᱚ ᱩᱱᱤᱭᱟᱜ ᱯᱟᱹᱪᱷᱞᱟᱹ ᱨᱮᱢ ᱟᱹᱪᱩᱨ ᱞᱮᱱᱟ᱾ ᱛᱚᱵᱮ ᱫᱚ ᱱᱤᱛᱚᱜ ᱩᱱᱤ ᱥᱚᱢᱚᱥᱥᱟ ᱢᱮᱛᱟᱭ ᱢᱮ, ᱤᱧᱟᱹᱜ ᱯᱷᱮᱢᱤᱞᱤ ᱵᱟᱝ ᱪᱚᱲᱟᱜ ᱠᱟᱱᱟ, 1000 ᱴᱟᱠᱟ ᱮᱢ ᱦᱟᱛᱟᱲᱟᱹᱧ ᱢᱮ᱾ ᱩᱱᱤ ᱱᱮᱛᱟ ᱢᱚᱱᱛᱨᱤ ᱡᱟᱦᱟᱸᱭ ᱮᱢᱮᱞᱮᱢ ᱛᱤᱸᱜᱩ ᱞᱮᱫᱮᱭᱟ, ᱩᱱᱤ ᱡᱤᱛᱠᱟᱹᱨ ᱟᱠᱟᱱᱟᱭ, ᱩᱱᱤ ᱢᱮᱛᱟᱭ ᱢᱮᱥᱮ, ᱱᱤᱛᱚᱜ ᱩᱱᱤ ᱯᱷᱳᱱᱮ ᱨᱤᱥᱤᱵᱷ ᱛᱟᱢᱟᱭ ᱛᱚ? ᱢᱤᱫᱴᱟᱝ ᱠᱚᱥᱪᱮᱱ᱾ ᱫᱩᱥᱨᱟᱹ ᱠᱚᱥᱪᱮᱱ ᱦᱩᱭᱩᱜ ᱠᱟᱱᱟ, ᱩᱱᱤ ᱱᱤᱛᱚᱜ ᱟᱢ ᱥᱟᱞᱟᱜ ᱚᱱᱠᱟ ᱠᱞᱳᱡᱚᱜ ᱟᱭ ᱛᱚ? ᱟᱢ ᱡᱟᱦᱟᱸ ᱞᱮᱠᱟ ᱟᱢ ᱴᱷᱮᱡ ᱦᱮᱡ ᱠᱟᱛᱮᱫ ᱥᱮᱞᱯᱷᱤ ᱠᱚᱢ ᱩᱴᱷᱟᱹᱜ ᱠᱟᱱ ᱛᱟᱦᱮᱸᱜᱼᱟ, ᱱᱤᱛᱚᱜ ᱥᱮᱞᱯᱷᱤ ᱩᱱᱤ ᱥᱟᱞᱟᱜ ᱮᱢ ᱩᱴᱷᱟᱹᱣ ᱫᱟᱲᱮᱭᱟᱜᱼᱟ ᱛᱚ? ᱩᱱᱤ ᱥᱩᱨᱮᱢ ᱥᱮᱴᱮᱨ ᱫᱟᱲᱮᱭᱟᱜᱼᱟ ᱛᱚ? ᱩᱱᱤ ᱱᱤᱛᱚᱜ 1000 ᱴᱟᱠᱟᱭ ᱮᱢᱟᱢᱟᱭ ᱛᱚ ᱟᱢᱟᱜ ᱚᱥᱩᱵᱤᱫᱷᱟ ᱴᱟᱭᱤᱢ ᱨᱮ? ᱛᱚ ᱤᱧ ᱡᱟᱦᱟᱸᱧ ᱵᱷᱟᱹᱵᱤᱭᱮᱜᱼᱟ, ᱩᱱᱤ ᱫᱚ ᱵᱟᱭ ᱮᱢᱟᱢᱟᱭ᱾ ᱚᱱᱟ ᱠᱷᱟᱹᱛᱤᱨ ᱜᱮᱛᱚ ᱤᱧ ᱴᱷᱮᱡ ᱛᱮᱦᱮᱧ ᱩᱫᱷᱟᱹᱨ ᱠᱚᱠᱚᱭᱮᱢ ᱦᱮᱡ ᱟᱠᱟᱱᱟ᱾ ᱚᱱᱟᱜᱮ ᱩᱱᱤᱧ ᱞᱟᱹᱭ ᱟᱫᱮᱭᱟ᱾ ᱢᱟᱲᱟᱝ ᱦᱚᱸ ᱚᱱᱟ ᱠᱟᱛᱷᱟ ᱜᱤᱧ ᱞᱟᱹᱭᱮᱫ ᱛᱟᱦᱮᱸᱜᱼᱟ, ᱱᱤᱛᱚᱜ ᱦᱚᱸ ᱚᱱᱟᱜᱤᱧ ᱢᱮᱛᱟᱢ ᱠᱟᱱᱟ᱾ ᱛᱚ ᱢᱟᱲᱟᱝ ᱪᱮᱫ ᱤᱧ ᱞᱟᱹᱭᱮᱫ ᱛᱟᱦᱮᱸᱜᱼᱟ, ᱠᱷᱟᱹᱞᱤ ᱵᱮᱠᱟᱨ ᱴᱟᱭᱤᱢ ᱳᱭᱮᱥᱴ ᱠᱟᱛᱮᱫ ᱵᱟᱨ ᱪᱟᱸᱫᱚ ᱟᱞᱚᱯᱮ ᱫᱟᱬᱟᱱᱟ ᱯᱟᱹᱴᱤ ᱯᱟᱹᱪᱷᱞᱟᱹ ᱨᱮ᱾ ᱪᱮᱫᱟᱜ ᱥᱮ ᱱᱤᱛᱚᱜ ᱚᱱᱟ ᱠᱷᱟᱹᱛᱤᱨ ᱯᱩᱨᱟᱹ ᱡᱤᱣᱤ ᱟᱞᱟᱭ ᱞᱮᱠᱟ ᱟᱯᱮ ᱯᱮ ᱪᱷᱩᱴᱟᱹᱜ ᱠᱟᱱᱟ, ᱢᱮᱱᱠᱷᱟᱱ ᱡᱤᱛᱠᱟᱹᱨᱮᱱ ᱛᱟᱭᱚᱢ ᱩᱱᱤ ᱦᱚᱲ ᱫᱚ ᱟᱢ ᱫᱚ ᱦᱟᱸᱜ ᱵᱟᱭ ᱴᱷᱤᱠᱟᱹ ᱢᱮᱭᱟ᱾ ᱡᱟᱦᱟᱸ ᱞᱮᱠᱟᱢ ᱛᱟᱦᱮᱸ ᱠᱟᱱᱟ, ᱤᱱᱠᱟᱹ ᱜᱮ ᱟᱢ ᱫᱚᱢ ᱦᱮᱡ ᱨᱩᱣᱟᱹᱲᱚᱜᱼᱟ, ᱪᱮᱫ ᱦᱚᱸ ᱯᱷᱚᱨᱚᱠ ᱫᱚ ᱵᱟᱝᱟ, ᱢᱮᱱᱠᱷᱟᱱ ᱟᱡᱟᱜ ᱥᱤᱪᱩᱭᱮᱥᱚᱱ ᱫᱚ ᱵᱚᱫᱚᱞᱚᱜᱼᱟ᱾ ᱚᱱᱮ ᱚᱱᱟ ᱠᱟᱛᱷᱟ ᱢᱟᱲᱟᱝ ᱦᱚᱸᱧ ᱞᱟᱹᱭᱮᱫ ᱛᱟᱦᱮᱸᱜᱼᱟ, ᱵᱟᱝ ᱵᱚᱱ ᱵᱩᱡᱷᱟᱹᱣ ᱞᱮᱜᱼᱟ ᱟᱹᱰᱤ ᱜᱟᱱ ᱫᱚ᱾ ᱵᱚᱭᱦᱟ ᱵᱚᱭᱦᱟ ᱵᱷᱤᱛᱤᱨ ᱨᱮᱵᱚᱱ ᱛᱟᱯᱟᱢᱮᱱᱟ, ᱟᱹᱛᱩ ᱴᱚᱞᱟ ᱨᱮ ᱜᱟᱛᱮ ᱠᱚ ᱥᱟᱞᱟᱜ ᱵᱚᱱ ᱛᱟᱯᱟᱢᱮᱱᱟ, ᱠᱷᱟᱹᱯᱟᱹᱨᱤᱭᱮᱱᱟ ᱵᱚᱱ, ᱩᱱᱤ ᱫᱚ ᱠᱚᱝᱜᱨᱮᱥ ᱯᱟᱨᱴᱤ, ᱱᱩᱭ ᱫᱚ ᱵᱤᱡᱮᱰᱤ ᱯᱟᱨᱴᱤ, ᱦᱟᱹᱱᱤ ᱫᱚ ᱡᱮᱮᱢᱮᱢ ᱯᱟᱨᱴᱤ, ᱵᱟᱵᱚᱱ ᱨᱚᱯᱚᱲ ᱞᱮᱱᱟ᱾ ᱤᱞᱮᱠᱥᱚᱱ ᱪᱟᱵᱟᱭᱮᱱ ᱯᱚᱨᱮ ᱥᱮᱭ ᱛᱚ ᱥᱚᱢᱟᱱ, ᱥᱮᱭ ᱢᱤᱫᱴᱟᱝ ᱫᱚᱠᱟᱱ ᱨᱮᱜᱮᱢ ᱧᱟᱯᱟᱢᱮᱱᱟ, ᱢᱤᱫᱴᱟᱝ ᱜᱟᱰᱟ ᱜᱮᱢ ᱪᱟᱞᱟᱣᱮᱱᱟ ᱩᱢᱩᱜ, ᱫᱤᱱ ᱥᱟᱨᱟᱢ ᱧᱮᱯᱮᱞᱮᱱᱟ, ᱛᱚ ᱛᱚᱯᱷᱟᱛ ᱪᱮᱫ ᱦᱚᱸ ᱵᱟᱭ ᱦᱩᱭ ᱞᱮᱱᱟ᱾ ᱢᱮᱱᱠᱷᱟᱱ ᱢᱟᱲᱟᱝ ᱫᱚ ᱪᱮᱫ ᱮᱢ ᱪᱤᱠᱟᱹᱭᱮᱫ ᱛᱟᱦᱮᱸᱫ? ᱵᱟᱝᱟ, ᱨᱚᱯᱚᱲ ᱦᱚᱸ ᱵᱟᱝᱟ᱾ ᱱᱤᱛᱚᱜ ᱩᱱᱠᱩ ᱠᱚ ᱡᱤᱛᱠᱟᱹᱨ ᱮᱱᱟ, ᱩᱱᱠᱩ ᱫᱚ ᱴᱷᱤᱠ ᱴᱷᱟᱠ ᱨᱮ ᱢᱮᱱᱟᱜ ᱠᱚᱣᱟ, ᱢᱮᱱᱠᱷᱟᱱ ᱟᱵᱚᱣᱟᱜ ᱥᱤᱪᱩᱭᱮᱥᱚᱱ ᱫᱚ ᱡᱟᱦᱟᱸ ᱞᱮᱠᱟ ᱛᱟᱦᱮᱸ ᱠᱟᱱᱟ ᱤᱱᱠᱟᱹ ᱨᱮᱜᱮ ᱢᱮᱱᱟᱜᱼᱟ᱾ ᱛᱚ 1000 ᱴᱟᱠᱟ ᱢᱟᱧ ᱮᱢᱟ ᱫᱮᱭᱟ ᱩᱫᱷᱟᱹᱨ ᱟᱠᱟᱨ ᱛᱮ, ᱢᱮᱱᱠᱷᱟᱱ ᱱᱚᱜᱼᱚ ᱱᱚᱣᱟ ᱠᱟᱛᱷᱟᱧ ᱞᱟᱹᱭ ᱟᱫᱮᱭᱟ᱾ ᱛᱚ ᱨᱤᱭᱮᱞᱤᱴᱤ ᱵᱩᱡᱷᱟᱹᱣ ᱢᱮ, ᱡᱟᱦᱟᱸ ᱟᱵᱚ ᱥᱟᱞᱟᱜ ᱠᱷᱮᱞ ᱠᱚ ᱠᱷᱮᱞ ᱠᱮᱜᱼᱟ ᱯᱟᱨᱴᱤ ᱵᱟᱞᱟ, ᱨᱤᱭᱮᱞᱤᱴᱤ ᱵᱩᱡᱷᱟᱹᱣ ᱢᱮ᱾ ᱟᱯᱮ ᱫᱚ ᱵᱟᱝ ᱯᱮ ᱵᱩᱡᱷᱟᱹᱣ ᱠᱟᱜᱼᱟ, ᱤᱧ ᱫᱚ ᱟᱹᱰᱤ ᱞᱟᱦᱟ ᱠᱷᱚᱱᱤᱧ ᱵᱩᱡᱷᱟᱹᱣ ᱠᱟᱜᱼᱟ, ᱚᱱᱟ ᱠᱷᱟᱹᱛᱤᱨ ᱚᱱᱟ ᱯᱟᱹᱪᱷᱞᱟᱹ ᱨᱮ ᱵᱟᱹᱧ ᱟᱹᱪᱩᱨ ᱞᱮᱱᱟ᱾ ᱫᱩᱲᱩᱵ ᱠᱟᱛᱮ ᱤᱧ ᱡᱚᱡᱽ ᱠᱮᱫ ᱠᱚᱣᱟ, ᱤᱱᱟᱹ ᱯᱚᱨᱮ ᱵᱷᱳᱴᱤᱧ ᱮᱢ ᱠᱮᱜᱼᱟ᱾ ᱢᱮᱱᱠᱷᱟᱱ ᱟᱯᱮ ᱫᱚ ᱵᱟᱝ᱾ ᱥᱚᱨᱠᱟᱨ ᱵᱚᱫᱚᱞ ᱦᱩᱭᱱᱟ ᱩᱰᱤᱥᱟ ᱨᱮ, ᱵᱤᱡᱮᱯᱤ ᱥᱚᱨᱠᱟᱨ ᱥᱮᱴᱮᱨ ᱮᱱᱟᱭ᱾ ᱢᱟᱲᱟᱝ ᱢᱟ ᱵᱤᱡᱮᱰᱤ ᱥᱚᱨᱠᱟᱨ 25 ᱵᱚᱨᱥᱚᱭ ᱛᱟᱦᱮᱸ ᱠᱟᱱᱟᱭ, ᱱᱚᱵᱤᱱ ᱯᱚᱴᱱᱟᱭᱮᱠ ᱢᱩᱠᱷᱭᱚᱢᱚᱱᱛᱨᱤ ᱛᱟᱦᱮᱸ ᱠᱟᱱᱟᱭ, ᱱᱤᱛᱚᱜ ᱢᱳᱦᱚᱱ ᱪᱚᱨᱚᱱ ᱢᱟᱹᱡᱷᱤ ᱡᱟᱦᱟᱸᱭ ᱟᱵᱚ ᱥᱟᱱᱛᱟᱲ ᱦᱚᱲᱮ ᱪᱤᱯ ᱢᱤᱱᱤᱥᱴᱟᱨ ᱟᱠᱟᱱᱟᱭ᱾ ᱛᱚ ᱴᱷᱤᱠ ᱜᱮᱭᱟ, ᱢᱤᱫ ᱯᱟᱥᱴᱟ ᱛᱮ ᱟᱹᱰᱤ ᱟᱭᱢᱟ ᱥᱟᱨᱦᱟᱣ᱾ ᱛᱚ ᱪᱤᱯ ᱢᱤᱱᱤᱥᱴᱟᱨ ᱟᱠᱟᱱᱟ ᱠᱤᱱ ᱥᱟᱱᱛᱟᱲ ᱦᱚᱲ, ᱢᱮᱱᱠᱷᱟᱱ ᱱᱚᱜᱼᱚᱭ ᱡᱮ ᱡᱟᱦᱟᱸ ᱠᱚ ᱟᱱᱟᱣᱩᱱᱥᱢᱮᱱᱴ ᱦᱩᱭ ᱞᱮᱱᱟ, ᱚᱱᱟ ᱠᱚ ᱞᱟᱹᱜᱩᱜᱼᱟ ᱛᱚ? ᱤᱧ ᱢᱟ ᱰᱟᱣᱩᱴ ᱜᱤᱧ ᱵᱩᱡᱷᱟᱹᱣ ᱠᱮᱜᱼᱟ᱾ ᱰᱟᱣᱩᱴ ᱫᱚ ᱱᱚᱣᱟ ᱠᱷᱟᱹᱛᱤᱨᱤᱧ ᱵᱩᱡᱷᱟᱹᱣ ᱠᱮᱜᱼᱟ, ᱱᱚᱜᱼᱚᱭ ᱡᱮ ᱨᱤᱥᱮᱱᱴᱞᱤ ᱯᱤᱮᱢ ᱠᱤᱥᱟᱱ ᱡᱳᱡᱚᱱᱟ, ᱱᱚᱜᱼᱚᱭ ᱡᱮ ᱯᱩᱭᱥᱟᱹ ᱠᱚ ᱧᱟᱢ ᱠᱮᱜᱼᱟ ᱡᱷᱚᱛᱚ ᱦᱚᱲ, ᱟᱞᱮᱭᱟᱜ ᱮᱠᱟᱣᱩᱱᱴ ᱨᱮ ᱵᱟᱝ ᱵᱚᱞᱚ ᱞᱮᱱᱟ᱾ ᱪᱮᱫ ᱠᱷᱟᱹᱛᱤᱨ ᱵᱟᱝ ᱵᱚᱞᱚ ᱞᱮᱱᱟ, ᱤᱧ ᱱᱤᱛᱚᱜ ᱫᱷᱟᱹᱵᱤᱡ ᱠᱟᱨᱚᱱ ᱜᱮ ᱵᱟᱹᱧ ᱯᱟᱱᱛᱮ ᱧᱟᱢ ᱠᱟᱜᱼᱟ᱾ ᱪᱮᱫᱟᱜ ᱥᱮ ᱞᱟᱦᱟᱛᱮ ᱡᱚᱠᱷᱚᱱ ᱯᱤᱮᱢ ᱠᱤᱥᱟᱱ ᱦᱤᱡᱩᱜ ᱠᱟᱱ ᱛᱟᱦᱮᱸᱜᱼᱟ, ᱚᱱᱟ ᱯᱩᱭᱥᱟᱹ 2000 ᱠᱟᱛᱮ ᱟᱞᱮᱭᱟᱜ ᱮᱠᱟᱣᱩᱱᱴ ᱨᱮ ᱵᱚᱞᱚᱱ ᱠᱟᱱ ᱛᱟᱦᱮᱸᱫ, ᱟᱹᱰᱤ ᱟᱨᱟᱢ ᱥᱮ ᱵᱚᱞᱚᱱ ᱠᱟᱱ ᱛᱟᱦᱮᱸᱫ᱾ ᱢᱮᱱᱠᱷᱟᱱ ᱱᱤᱭᱟᱹ ᱫᱷᱟᱣ ᱪᱮᱫᱟᱜ ᱵᱟᱝ ᱵᱚᱞᱚ ᱞᱮᱱᱟ ᱵᱟᱹᱧ ᱴᱷᱤᱠᱟᱹ ᱞᱮᱜᱼᱟ᱾ ᱢᱟᱱᱮ ᱡᱷᱚᱛᱚ ᱦᱚᱲ ᱠᱚ ᱧᱟᱢ ᱠᱮᱜᱼᱟ, ᱮᱱᱟᱣᱩᱱᱥ ᱠᱮᱜᱼᱟ ᱠᱚ, ᱢᱮᱱᱠᱷᱟᱱ ᱟᱞᱮᱭᱟᱜ ᱮᱠᱟᱣᱩᱱᱴ ᱨᱮ ᱱᱤᱛᱚᱜ ᱫᱷᱟᱹᱵᱤᱡ ᱵᱟᱝ ᱵᱚᱞᱚ ᱟᱠᱟᱱᱟ᱾ ᱛᱚ ᱱᱚᱜᱼᱚᱭ ᱱᱚᱣᱟ ᱦᱩᱭᱩᱜ ᱠᱟᱱᱟ ᱢᱤᱫᱴᱟᱝ ᱰᱟᱣᱩᱴ, ᱵᱟᱝ ᱵᱚᱞᱚ ᱞᱮᱱᱟ᱾ ᱦᱩᱭ ᱫᱟᱲᱮᱭᱟᱜᱼᱟ ᱵᱟᱝ ᱵᱚᱞᱚᱱᱟ, ᱥᱮ ᱟᱜᱟᱢ ᱫᱤᱱ ᱨᱮ ᱵᱚᱞᱚᱱᱟ, ᱚᱱᱟ ᱦᱚᱸ ᱜᱮᱨᱮᱱᱴᱤ ᱵᱟᱹᱱᱩᱜᱼᱟ᱾ ᱥᱮ ᱮᱱᱟᱣᱩᱱᱥ ᱢᱟᱠᱚ ᱮᱱᱟᱣᱩᱱᱥ ᱠᱟᱜᱼᱟ, ᱡᱷᱚᱛᱚ ᱦᱚᱲ ᱠᱚ ᱧᱟᱢ ᱠᱮᱜᱼᱟ᱾ ᱯᱩᱭᱞᱩ ᱡᱷᱚᱛᱚᱱᱟᱜ ᱤᱧᱟᱹᱜ ᱟᱯᱰᱮᱴ ᱜᱮᱛᱤᱧᱟ, ᱠᱮᱣᱟᱭᱥᱤ ᱯᱷᱮᱣᱟᱭᱥᱤ ᱡᱷᱚᱛᱚ ᱟᱯᱰᱮᱴ ᱜᱮᱭᱟ᱾ ᱯᱩᱭᱞᱩ ᱠᱟᱛᱷᱟ᱾ ᱫᱚᱥᱟᱨ ᱠᱟᱛᱷᱟ ᱦᱩᱭᱩᱜ ᱠᱟᱱᱟ, ᱚᱱᱮ ᱡᱮ ᱵᱷᱚᱛᱟ ᱠᱚ ᱞᱟᱹᱭᱮᱫ ᱛᱟᱦᱮᱸᱫ, ᱦᱟᱲᱟᱢ ᱵᱩᱲᱦᱤ ᱵᱷᱚᱛᱟ ᱠᱚ 3100 ᱴᱟᱠᱟ ᱠᱚ ᱧᱟᱢᱟ, ᱢᱮᱱᱠᱷᱟᱱ ᱱᱤᱭᱟᱹ ᱫᱷᱟᱣ ᱱᱚᱜᱼᱚᱭ ᱨᱤᱥᱮᱱᱴᱞᱤ ᱢᱟᱦᱫᱮᱨ ᱦᱤᱞᱳᱜ ᱤᱧ ᱟᱭᱳ ᱪᱟᱞᱟᱣᱮᱱᱟᱭ ᱵᱷᱚᱛᱟ ᱟᱹᱜᱩ, 1000 ᱴᱟᱠᱟᱭ ᱧᱟᱢ ᱠᱮᱜᱼᱟ, ᱢᱟᱱᱮ ᱡᱟᱦᱟᱸ ᱢᱟᱲᱟᱝ ᱠᱚ ᱧᱟᱢᱮᱫ ᱛᱟᱦᱮᱸᱫ ᱤᱱᱟᱹ ᱯᱩᱭᱥᱟᱹ ᱜᱮ᱾ ᱛᱟᱨ ᱢᱟᱱᱮ ᱥᱚᱨᱠᱟᱨ ᱦᱮᱡ ᱮᱱ ᱛᱟᱭᱚᱢ ᱦᱚᱸ ᱱᱤᱛ ᱫᱷᱟᱹᱵᱤᱡ ᱟᱹᱣᱨᱤ ᱵᱚᱫᱚᱞᱚᱜᱼᱟ᱾ ᱢᱟᱲᱟᱝ ᱠᱚ ᱞᱟᱹᱭᱮᱫ ᱛᱟᱦᱮᱸᱫ ᱥᱚᱨᱠᱟᱨ ᱦᱮᱡ ᱮᱱ ᱯᱚᱨᱮ ᱜᱮ ᱵᱚᱫᱚᱞᱚᱜᱼᱟ, ᱢᱮᱱᱠᱷᱟᱱ ᱵᱟᱝ ᱵᱚᱫᱚᱞ ᱟᱠᱟᱱᱟ ᱱᱤᱛᱚᱜ ᱫᱷᱟᱹᱵᱤᱡ, ᱤᱱᱟᱹᱜ ᱴᱟᱠᱟ ᱜᱮᱠᱚ ᱧᱟᱢᱮᱫᱼᱟ᱾ ᱟᱪᱪᱷᱟ, ᱴᱷᱤᱠ ᱜᱮᱭᱟ, ᱢᱮᱱ ᱜᱟᱱᱚᱜᱚᱜᱼᱟ, ᱱᱩᱠᱩ ᱦᱚᱸᱠᱚ ᱞᱟᱹᱭᱮᱫᱼᱟ, ᱯᱟᱨᱴᱤ ᱵᱟᱞᱟ ᱦᱚᱸᱠᱚ ᱞᱟᱹᱭᱮᱫᱼᱟ, 100 ᱫᱤᱱ ᱵᱷᱤᱛᱤᱨ ᱨᱮᱠᱚ ᱵᱚᱫᱚᱞᱟ᱾ ᱴᱷᱤᱠ ᱜᱮᱭᱟ, 100 ᱫᱤᱱ ᱵᱚᱱ ᱛᱟᱺᱜᱤᱭᱟ᱾ 100 ᱫᱤᱱ ᱢᱮᱱ ᱫᱚ ᱦᱟᱸᱜ ᱯᱟᱲᱟᱜ ᱠᱟᱱᱟ ᱛᱤᱱᱟᱹᱜ ᱫᱤᱱ? 3 ᱪᱟᱸᱫᱚ 10 ᱫᱤᱱ ᱯᱟᱠᱷᱟ ᱯᱟᱠᱤ᱾ 90 ᱫᱤᱱ ᱨᱮ 3 ᱪᱟᱸᱫᱚ ᱜᱟᱱ ᱯᱟᱲᱟᱜ ᱠᱟᱱ ᱠᱷᱟᱱ ᱟᱨ 10 ᱫᱤᱱ, 3 ᱪᱟᱸᱫᱚ 10 ᱫᱤᱱ, 3 ᱪᱟᱸᱫᱚ 10 ᱫᱤᱱ ᱵᱷᱤᱛᱤᱨ ᱨᱮ ᱱᱩᱱᱟᱹᱜ ᱜᱟᱱ ᱡᱳᱡᱚᱱᱟ ᱞᱟᱹᱜᱩᱜᱼᱟ ᱛᱚ? ᱟᱯᱮ ᱯᱮ ᱵᱷᱟᱹᱵᱤ ᱫᱟᱲᱮᱭᱟᱜ ᱠᱟᱱᱟ ᱛᱚ? ᱤᱧ ᱢᱟ ᱱᱚᱣᱟ ᱢᱟ ᱤᱢᱯᱚᱥᱤᱵᱚᱞ ᱞᱮᱠᱟᱧ ᱵᱩᱡᱷᱟᱹᱣᱮᱫᱼᱟ᱾ ᱞᱟᱹᱜᱩᱜᱼᱟ ᱛᱚ? ᱡᱟᱦᱟᱸ ᱛᱤᱱᱟᱹᱜ ᱠᱟᱛᱷᱟ ᱠᱚ ᱞᱟᱹᱭ ᱞᱮᱫᱼᱟ, ᱮᱠ ᱨᱮᱢᱟ ᱠᱚ ᱞᱟᱹᱭ ᱞᱮᱫᱼᱟ ᱥᱩᱵᱷᱚᱫᱨᱟ ᱡᱳᱡᱚᱱᱟ, 50,000 ᱴᱟᱠᱟ ᱨᱮᱱᱟᱜ ᱵᱷᱟᱣᱩᱪᱟᱨ ᱧᱟᱢᱚᱜᱼᱟ, ᱚᱱᱟ ᱞᱟᱹᱜᱩᱜᱼᱟ ᱛᱚ 3 ᱪᱟᱸᱫᱚ ᱵᱷᱤᱛᱤᱨ ᱨᱮ? ᱟᱪᱪᱷᱟ, ᱚᱱᱟ ᱢᱟ ᱚᱱᱟ᱾ ᱣᱟᱴᱟᱨ ᱥᱟᱯᱞᱟᱭ ᱠᱚ ᱡᱟᱦᱟᱸ ᱯᱟᱱᱤ ᱥᱚᱢᱚᱥᱥᱟ, ᱚᱱᱟ ᱦᱚᱸ ᱠᱞᱤᱭᱟᱨᱚᱜᱼᱟ᱾ ᱟᱪᱪᱷᱟ, ᱤᱞᱮᱠᱴᱨᱤᱥᱤᱴᱤ ᱯᱨᱚᱵᱞᱮᱢ, ᱥᱩᱨᱡᱚ ᱜᱷᱚᱨᱚ ᱡᱳᱡᱚᱱᱟ ᱨᱮ ᱩᱱᱠᱩ ᱥᱳᱞᱟᱨ ᱠᱚ ᱮᱢᱚᱜᱼᱟ ᱚᱲᱟᱜ ᱚᱲᱟᱜ 3 ᱪᱟᱸᱫᱚ ᱵᱷᱤᱛᱤᱨ ᱨᱮ, ᱚᱱᱟ ᱥᱚᱢᱵᱷᱚᱵᱚᱜᱼᱟ ᱛᱚ? ᱚᱱᱟ ᱥᱚᱢᱵᱷᱚᱵᱚᱜᱼᱟ ᱛᱚ? ᱤᱱᱟᱹ ᱛᱟᱭᱚᱢ ᱵᱷᱚᱛᱟ ᱰᱷᱮᱨᱚᱜᱼᱟ 3100 ᱴᱟᱠᱟ ᱛᱮ᱾ ᱦᱩᱲᱩ ᱨᱮᱱᱟᱜ ᱠᱩᱭᱤᱱᱴᱟᱞ ᱯᱤᱪᱷᱤ ᱢᱩᱞᱞᱚ ᱟᱡᱟᱜ ᱫᱟᱢ ᱰᱷᱮᱨᱚᱜᱼᱟ 3100 ᱴᱟᱠᱟ, 3000 ᱪᱮᱛᱟᱱ ᱨᱮ᱾ ᱚᱱᱟ ᱱᱤᱛᱚᱜ 2300 ᱴᱟᱠᱟ ᱜᱟᱱ ᱜᱮ ᱥᱮᱴᱮᱨ ᱟᱠᱟᱱᱟ, ᱢᱟᱱᱮ ᱟᱨᱦᱚᱸ 1000 ᱴᱟᱠᱟ ᱵᱟᱹᱲᱛᱤ ᱨᱮᱱᱟᱜ ᱢᱮᱱᱟᱜᱼᱟ᱾ ᱚᱱᱟ ᱥᱚᱢᱵᱷᱚᱵᱚᱜᱼᱟ ᱛᱚ? ᱤᱱᱟᱹ ᱛᱟᱭᱚᱢ ᱵᱮᱨᱳᱡᱽᱜᱟᱨ, ᱱᱚᱜᱼᱚᱭ ᱡᱮ ᱵᱮᱠᱟᱨ ᱦᱚᱲ ᱪᱟᱹᱠᱨᱤ ᱠᱚ ᱮᱢᱟ ᱠᱚᱣᱟ, ᱡᱚᱵ ᱵᱷᱮᱠᱮᱱᱥᱤ ᱩᱰᱩᱠᱚᱜᱼᱟ, ᱚᱱᱟ ᱥᱚᱢᱵᱷᱚᱵᱚᱜᱼᱟ ᱛᱚ? ᱛᱚ ᱱᱚᱜᱼᱚᱭ ᱱᱚᱝᱠᱟ ᱟᱭᱢᱟ ᱜᱟᱱ ᱢᱮᱱᱟᱜ ᱠᱟᱜᱼᱟ ᱡᱟᱦᱟᱸ ᱠᱚ ᱞᱟᱹᱭᱮᱫ ᱛᱟᱦᱮᱸᱫᱼᱟ ᱢᱟᱲᱟᱝ, ᱚᱱᱟ ᱱᱤᱛᱚᱜ ᱨᱤᱭᱮᱞᱤᱴᱤ ᱨᱮ ᱟᱵᱚ ᱡᱩᱫᱤ ᱵᱚᱱ ᱧᱮᱞᱮᱜᱼᱟ, ᱚᱱᱟ ᱛᱤᱱᱟᱹᱜ ᱫᱩᱨ ᱥᱚᱢᱵᱷᱚᱵᱚᱜᱼᱟ? 3 ᱪᱟᱸᱫᱚ ᱟᱠᱚ ᱴᱷᱮᱱ ᱴᱟᱭᱤᱢ ᱢᱮᱱᱟᱜᱼᱟ, ᱞᱟᱹᱭ ᱞᱮᱜᱼᱟ ᱠᱚ ᱥᱚᱨᱠᱟᱨ ᱵᱮᱱᱟᱣ ᱨᱮᱱᱟᱜ 3 ᱪᱟᱸᱫᱚ ᱵᱷᱤᱛᱤᱨ ᱨᱮ ᱱᱚᱣᱟ ᱠᱚ ᱡᱳᱡᱚᱱᱟ ᱞᱟᱹᱜᱩᱜᱼᱟ, ᱡᱟᱦᱟᱸ ᱠᱚᱠᱚ ᱟᱠᱚ ᱠᱚ ᱞᱟᱹᱭ ᱞᱮᱜᱼᱟ᱾ ᱛᱚ ᱚᱱᱟ ᱠᱚ ᱥᱚᱢᱵᱷᱚᱵᱚᱜᱼᱟ ᱛᱚ 3 ᱪᱟᱸᱫᱚ ᱵᱷᱤᱛᱤᱨ ᱨᱮ? ᱚᱱᱟ ᱠᱷᱟᱹᱛᱤᱨ ᱤᱧ ᱢᱟ ᱱᱚᱣᱟ ᱜᱮᱨᱮᱱᱴᱤ ᱦᱚᱸᱧ ᱮᱢ ᱫᱟᱲᱮᱭᱟᱜᱼᱟ, ᱚᱞ ᱠᱟᱛᱮ ᱫᱚᱦᱚᱭ ᱛᱟᱵᱚᱱ ᱯᱮ, 3 ᱪᱟᱸᱫᱚ ᱠᱚᱢᱯᱞᱤᱴᱚᱜᱼᱟ, ᱮᱱᱛᱮ ᱨᱮᱦᱚᱸ ᱵᱟᱭ ᱥᱚᱢᱵᱷᱚᱵᱚᱜ ᱜᱮᱭᱟ, ᱱᱚᱣᱟ ᱡᱳᱡᱚᱱᱟ ᱵᱟᱝ ᱞᱟᱹᱜᱩᱜ ᱜᱮᱭᱟ᱾ ᱦᱩᱭ ᱫᱟᱲᱮᱭᱟᱜᱼᱟ ᱢᱤᱫᱴᱟᱝ ᱵᱟᱨᱭᱟ ᱚᱠᱟ ᱠᱚ ᱦᱟᱸᱜ ᱠᱚ ᱞᱟᱹᱜᱩᱭᱟ, ᱟᱛᱨᱟ ᱟᱛᱨᱟ ᱠᱚ ᱞᱟᱹᱜᱩᱭᱟ, ᱡᱷᱚᱛᱚ ᱦᱚᱲ ᱴᱷᱮᱱ ᱫᱚ ᱥᱮᱴᱮᱨᱚᱜᱼᱟ ᱵᱟᱝ ᱥᱮᱴᱮᱨᱚᱜᱼᱟ᱾ ᱱᱚᱣᱟ ᱠᱟᱨᱚᱱ ᱠᱷᱟᱹᱛᱤᱨ ᱥᱮᱴᱮᱨᱚᱜᱼᱟ ᱵᱟᱝ ᱥᱮᱴᱮᱨᱚᱜᱼᱟ, ᱱᱟᱣᱟ ᱥᱚᱨᱠᱟᱨ ᱠᱟᱱᱟᱭ, ᱥᱤᱥᱴᱮᱢ ᱵᱩᱡᱷᱟᱹᱣ ᱵᱟᱲᱟ ᱛᱮᱜᱮ ᱚᱠᱛᱚ ᱞᱟᱜᱟᱣᱮᱭᱟ᱾ ᱛᱚ ᱱᱚᱜᱼᱚᱭ ᱱᱚᱝᱠᱟ ᱟᱹᱰᱤᱜᱟᱱ ᱥᱚᱢᱚᱥᱥᱟ ᱢᱟ ᱢᱮᱱᱟᱜ ᱠᱟᱜᱼᱟ ᱥᱟᱶᱛᱟ ᱨᱮ, ᱚᱱᱟ ᱠᱚ ᱥᱚᱢᱚᱥᱥᱟ ᱥᱚᱢᱟᱫᱷᱟᱱ ᱵᱟᱠᱷᱨᱟ ᱥᱚᱨᱠᱟᱨ ᱠᱚ ᱞᱟᱹᱭ ᱞᱮᱜᱼᱟ, ᱟᱞᱮ ᱡᱤᱛᱠᱟᱹᱨ ᱦᱚᱪᱚ ᱞᱮᱯᱮ, ᱱᱚᱣᱟ ᱠᱚᱞᱮ ᱠᱚᱨᱟᱣᱟ᱾ ᱢᱮᱱᱠᱷᱟᱱ ᱱᱤᱛᱚᱜ ᱤᱧ ᱫᱚ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱱᱚᱣᱟ ᱠᱟᱱᱟ, ᱩᱱᱠᱩ ᱡᱟᱦᱟᱸᱭ ᱠᱚ ᱟᱹᱛᱩ ᱟᱹᱛᱩ ᱪᱟᱞᱟᱣ ᱠᱟᱛᱮᱫ, ᱴᱚᱞᱟ ᱴᱚᱞᱟ ᱪᱟᱞᱟᱣ ᱠᱟᱛᱮᱫ ᱠᱚ ᱮᱱᱟᱣᱩᱱᱥᱮᱫ ᱛᱟᱦᱮᱸᱫᱼᱟ, ᱞᱟᱹᱭᱮᱫ ᱛᱟᱦᱮᱸᱫ ᱠᱚ, ᱩᱱᱠᱩ ᱠᱚᱨᱢᱤ, ᱩᱱᱠᱩ ᱜᱮ ᱦᱟᱸᱜ ᱟᱹᱛᱩ ᱴᱚᱞᱟ ᱨᱮᱢᱟ ᱢᱮᱱᱟᱜ ᱠᱚᱣᱟ ᱥᱮ, ᱱᱮᱛᱟ ᱢᱚᱱᱛᱨᱤ ᱢᱟ ᱵᱟᱠᱚ ᱦᱮᱡ ᱠᱚᱜᱼᱟ ᱥᱮ᱾ ᱛᱚ ᱩᱱᱠᱩ ᱜᱤᱧ ᱢᱮᱛᱟᱣ ᱠᱟᱱᱟ, ᱱᱤᱛᱚᱜ ᱵᱩᱡᱷᱟᱹᱜ ᱛᱟᱵᱚᱱ ᱯᱮ ᱨᱤᱭᱮᱞᱤᱴᱤ ᱫᱚ ᱪᱮᱫ ᱠᱟᱱᱟ᱾ ᱡᱟᱦᱟᱸ ᱠᱚ ᱞᱟᱹᱭ ᱞᱮᱜᱼᱟ ᱚᱱᱟ ᱮᱲᱮ ᱜᱮᱭᱟ᱾ 100% ᱠᱷᱚᱡ 1%, 2% ᱠᱟᱹᱢᱤ ᱠᱷᱟᱱ ᱠᱚ ᱠᱟᱹᱢᱤᱭᱟ, ᱵᱟᱠᱷᱟᱡ ᱫᱚ ᱚᱱᱟ ᱫᱚ ᱮᱲᱮ ᱜᱮᱭᱟ᱾ ᱯᱩᱭᱞᱩ ᱠᱟᱛᱷᱟ ᱱᱚᱣᱟ ᱴᱷᱤᱠᱟᱹ ᱠᱟᱜ ᱛᱟᱵᱚᱱ ᱯᱮ᱾ ᱟᱨ ᱠᱚᱨᱢᱤ ᱠᱚ, ᱟᱵᱮ ᱡᱚᱱᱛᱟ ᱜᱮ, ᱡᱚᱱᱛᱟ ᱴᱷᱮᱡ ᱡᱳᱡᱚᱱᱟ ᱵᱟᱝ ᱥᱮᱴᱮᱨᱚᱜ ᱠᱟᱱᱟ, ᱠᱚᱨᱢᱤᱭᱟᱜ ᱚᱵᱚᱥᱛᱷᱟ ᱫᱚ ᱪᱤᱠᱟᱹ ᱵᱚᱫᱚᱞᱚᱜᱼᱟ? ᱟᱯᱮ ᱡᱟᱦᱟᱸ ᱞᱮᱠᱟ ᱯᱮ ᱛᱟᱦᱮᱸ ᱠᱟᱱᱟ, ᱤᱱᱟᱹ ᱚᱠᱛᱚ ᱨᱮ ᱯᱩᱭᱥᱟᱹ ᱠᱚ ᱮᱢᱟᱜ ᱯᱮᱭᱟ ᱦᱟᱹᱴᱤᱧ ᱵᱟᱠᱷᱨᱟ, ᱱᱮ 1000 ᱴᱟᱠᱟ, ᱱᱮ 10,000, 20,000, 30,000, ᱨᱟᱹᱥᱠᱟᱹᱭᱮᱱᱟ ᱯᱮ, ᱦᱟᱹᱴᱤᱧ ᱠᱮᱜᱼᱟ ᱯᱮ, ᱟᱯᱮ ᱯᱮ ᱞᱟᱹᱭᱮᱜᱼᱟ ᱟᱹᱰᱤᱜᱟᱱ ᱴᱟᱠᱟ ᱨᱮᱞᱮ ᱫᱩᱲᱩᱵ ᱟᱠᱟᱱᱟ, ᱢᱮᱱᱠᱷᱟᱱ ᱱᱤᱛᱚᱜ ᱨᱤᱭᱮᱞᱤᱴᱤ ᱧᱮᱞ ᱯᱮ, ᱴᱟᱠᱟ ᱵᱟᱹᱱᱩᱜᱼᱟ, ᱯᱩᱭᱥᱟᱹ ᱵᱟᱹᱱᱩᱜᱼᱟ᱾ ᱩᱱᱤ ᱦᱚᱲ ᱡᱟᱦᱟᱸᱭ MLAᱢ ᱛᱤᱸᱜᱩ ᱞᱮᱫᱮᱭᱟ, ᱩᱱᱤ ᱢᱟᱭ ᱡᱤᱛᱠᱟᱹᱨ ᱮᱱᱟᱭ, ᱢᱚᱱᱛᱨᱤ ᱮᱱᱟᱭ, ᱩᱱᱤ ᱥᱟᱞᱟᱜ ᱱᱤᱛᱚᱜ ᱥᱮᱞᱯᱷᱤ ᱦᱚᱸ ᱵᱟᱢ ᱩᱴᱷᱟᱹᱣ ᱫᱟᱲᱮᱭᱟᱜᱼᱟ, ᱯᱷᱳᱱ ᱛᱮ ᱨᱚᱯᱚᱲ ᱢᱮ, ᱯᱷᱳᱱ ᱦᱚᱸ ᱵᱟᱭ ᱨᱤᱥᱤᱵᱷ ᱛᱟᱢᱟᱭ᱾ ᱟᱨ ᱢᱤᱫᱴᱟᱝ PAᱭ ᱨᱤᱥᱤᱵᱷᱟᱭ, ᱠᱤᱱᱛᱩ ᱢᱟᱲᱟᱝ ᱫᱚ ᱯᱷᱳᱱ ᱠᱷᱟᱱ ᱰᱟᱭᱨᱮᱠᱴ ᱟᱡ ᱮ ᱨᱤᱥᱤᱵᱷ ᱛᱟᱦᱮᱸᱜᱼᱟᱭ᱾ ᱟᱢᱟᱜ ᱯᱨᱚᱵᱞᱮᱢ ᱱᱤᱛᱚᱜ ᱩᱱᱤ ᱰᱟᱭᱨᱮᱠᱴ ᱵᱟᱢ ᱞᱟᱹᱭ ᱫᱟᱲᱮᱭᱟᱭᱟ, ᱟᱢᱟᱜ ᱯᱨᱚᱵᱞᱮᱢ ᱱᱤᱛᱚᱜ ᱵᱟᱝ ᱥᱚᱢᱟᱫᱷᱟᱱᱚᱜᱼᱟ᱾ ᱱᱚᱜᱼᱚᱭ ᱱᱚᱣᱟ ᱫᱚ ᱨᱤᱭᱮᱞᱤᱴᱤ ᱠᱟᱱᱟ ᱟᱨ ᱥᱟᱹᱨᱤ ᱠᱟᱛᱷᱟ ᱠᱟᱱᱟ᱾ ᱛᱚ ᱱᱚᱜᱼᱚᱭ ᱱᱚᱣᱟ ᱠᱟᱛᱷᱟ ᱜᱤᱧ ᱞᱟᱹᱭ ᱥᱚᱫᱚᱨ ᱠᱮᱜᱼᱟ᱾ ᱛᱚ ᱟᱥᱟᱭᱟᱹᱧ ᱦᱟᱸᱜ ᱯᱮ ᱴᱷᱤᱠᱟᱹ ᱫᱟᱲᱮᱭᱟᱜ ᱠᱟᱱᱟ, ᱡᱟᱦᱟᱸᱭ ᱠᱚᱨᱢᱤ ᱠᱚᱵᱚᱱ ᱫᱟᱬᱟᱭᱮᱫ ᱛᱟᱦᱮᱸᱜᱼᱟ, ᱡᱟᱦᱟᱸᱭ BJP ᱵᱟᱠᱷᱨᱟ, ᱡᱤᱣᱤ ᱟᱞᱟᱭ ᱵᱟᱠᱷᱨᱟ ᱵᱟᱝᱵᱚᱱ ᱯᱟᱹᱪᱷᱞᱟᱹᱜ ᱠᱟᱱ ᱛᱟᱦᱮᱸᱜᱼᱟ, ᱴᱚᱞᱟ ᱯᱟᱲᱟ ᱨᱮᱵᱚᱱ ᱠᱷᱟᱹᱯᱟᱹᱨᱤᱜ ᱠᱟᱱ ᱛᱟᱦᱮᱸᱜᱼᱟ ᱮᱴᱟᱜ ᱠᱚᱨᱢᱤ ᱠᱚ ᱧᱮᱞᱛᱮ, ᱱᱤᱛᱚᱜ ᱫᱚ ᱡᱷᱚᱛᱚ ᱦᱚᱲ ᱥᱮᱭ ᱥᱚᱢᱟᱱ ᱮᱱᱟ ᱵᱚᱱ, ᱟᱨᱦᱚᱸ ᱢᱤᱫ ᱴᱷᱮᱡ ᱜᱮᱵᱚᱱ ᱫᱩᱲᱩᱵ ᱠᱟᱱᱟ᱾ ᱛᱚ ᱴᱷᱤᱠ ᱜᱮᱭᱟ ᱥᱟᱱᱟᱢ ᱠᱚ, ᱱᱚᱜᱼᱚᱭ ᱱᱚᱣᱟ ᱠᱟᱛᱷᱟ ᱜᱮ ᱞᱟᱹᱭ ᱥᱚᱫᱚᱨ ᱵᱟᱠᱷᱨᱟ ᱱᱚᱣᱟ ᱵᱷᱤᱰᱤᱭᱳ ᱵᱮᱱᱟᱣ ᱦᱩᱭᱩᱜ ᱠᱟᱱ ᱛᱟᱦᱮᱸᱜᱼᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ, ᱟᱨ ᱢᱤᱫᱴᱮᱡ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾